ᱞᱮᱠᱟ ᱛᱤᱱᱟᱹᱜ ᱨᱳᱢᱟᱱᱴᱤᱠ, ᱛᱤᱱᱟᱹᱜ ᱵᱟᱹᱲᱦᱤᱭᱟ ᱟᱨ ᱢᱳᱴᱤᱵᱷᱮᱥᱚᱱ ᱮᱞᱵᱟᱢ ᱵᱷᱤᱰᱤᱭᱳ ᱥᱮᱨᱮᱧ ᱛᱟᱦᱮᱸ ᱞᱮᱱᱟ ᱮᱠ ᱵᱟᱹᱦᱩᱣᱟᱱ ᱠᱚᱲᱟ ᱠᱩᱲᱤ ᱠᱚ ᱞᱟᱹᱜᱤᱫ ᱫᱚ᱾ ᱳᱠᱮ, ᱛᱚ ᱜᱟᱛᱮ ᱠᱚ, ᱟᱯᱮ ᱵᱷᱤᱰᱤᱭᱳ ᱨᱮ ᱡᱮ ᱞᱮᱠᱟ ᱯᱮ ᱧᱮᱞ ᱠᱮᱫ ᱛᱟᱵᱚᱱᱟ, ᱥᱟᱹᱨᱤᱜᱮ ᱚᱱᱠᱟ ᱜᱮ ᱟᱵᱚ ᱨᱤᱭᱮᱞ ᱨᱮ ᱜᱷᱚᱴᱚᱱᱟ ᱵᱚᱱ ᱠᱟᱹᱢᱤᱭᱮᱫᱟ, ᱡᱟᱦᱟᱸ ᱫᱚ ᱢᱤᱫᱴᱮᱱ ᱠᱚᱲᱟ ᱟᱡ ᱵᱟᱹᱦᱩ ᱛᱟᱦᱮᱱ ᱛᱩᱞᱩᱡ ᱮᱴᱟᱜ ᱠᱩᱲᱤ ᱥᱚᱸᱜᱮ ᱫᱩᱞᱟᱹᱲ ᱫᱩᱞᱩᱯᱚᱜ ᱠᱟᱱᱟ᱾ ᱟᱨ ᱵᱷᱤᱰᱤᱭᱳ ᱨᱮ ᱚᱱᱟ ᱠᱚ ᱩᱫᱩᱜ ᱠᱟᱜ ᱛᱟᱵᱚᱱᱟ᱾ ᱟᱨ ᱟᱹᱰᱤ ᱡᱟᱹᱥᱛᱤ ᱜᱟᱛᱮ ᱠᱚ, ᱱᱚᱜᱼᱚ ᱱᱤᱭᱟᱹ ᱵᱷᱤᱰᱤᱭᱳ ᱯᱷᱮᱥᱵᱩᱠ ᱨᱮ ᱟᱹᱰᱤ ᱡᱟᱹᱥᱛᱤ ᱜᱮ ᱵᱷᱟᱭᱨᱟᱞ ᱠᱟᱱᱟ, ᱡᱟᱦᱟᱸᱭ ᱫᱚ ᱟᱡ ᱵᱟᱹᱦᱩ ᱛᱟᱦᱮᱱ ᱛᱩᱞᱩᱡ, ᱜᱤᱫᱽᱨᱟᱹ ᱛᱟᱦᱮᱱ ᱛᱩᱞᱩᱡ ᱩᱱᱤ ᱮᱴᱟᱜ ᱠᱩᱲᱤ ᱥᱚᱸᱜᱮ ᱫᱩᱞᱟᱹᱲ ᱫᱩᱞᱩᱵ ᱠᱟᱫᱟ᱾ ᱟᱨ ᱫᱩᱞᱟᱹᱲ ᱩᱱᱤ ᱦᱟᱹᱥᱤᱞ ᱠᱷᱟᱹᱛᱤᱨ ᱛᱮ ᱩᱱᱤ ᱴᱟᱣᱟᱨ ᱨᱮ ᱫᱮᱡ ᱠᱟᱱᱟ᱾ ᱴᱟᱣᱟᱨ ᱫᱮᱡ ᱠᱟᱱᱟ ᱪᱤᱠᱟ ᱞᱟᱹᱜᱤᱫ? ᱟᱡ ᱩᱱᱤ ᱮᱴᱟᱜ ᱜᱟᱨᱞᱯᱷᱨᱮᱱᱰ ᱥᱟᱶᱛᱮ ᱵᱟᱠᱚ ᱵᱟᱯᱞᱟ ᱦᱚᱪᱚᱣᱟᱭ ᱠᱟᱱᱟ, ᱵᱟᱠᱚ ᱫᱚᱦᱚ ᱦᱚᱪᱚᱣᱟᱭ ᱠᱟᱱᱟ, ᱚᱱᱟ ᱠᱷᱟᱹᱛᱤᱨ ᱛᱮ᱾ ᱱᱩᱭ ᱵᱚᱭᱦᱟ ᱨᱮᱱ ᱢᱤᱫᱴᱟᱝ ᱵᱟᱹᱦᱩ ᱛᱟᱦᱮᱱ ᱛᱩᱞᱩᱡ, ᱵᱟᱨᱭᱟ ᱜᱤᱫᱽᱨᱟᱹ ᱛᱟᱦᱮᱱ ᱛᱩᱞᱩᱡ, ᱟᱨ ᱢᱤᱫᱴᱟᱝ ᱠᱩᱲᱤ ᱥᱟᱶ ᱮ ᱥᱟᱹᱨᱤ ᱫᱩᱞᱟᱹᱲ ᱠᱟᱫᱟ, ᱟᱨ ᱚᱱᱟ ᱫᱩᱞᱟᱹᱲ ᱧᱟᱢ ᱞᱟᱹᱜᱤᱫ ᱛᱮ ᱛᱮᱦᱮᱧ ᱩᱱᱟᱹᱜ ᱪᱚᱴ ᱴᱟᱣᱟᱨ ᱨᱮ ᱫᱮᱡ ᱟᱠᱟᱱᱟ᱾ ᱩᱱᱤ ᱫᱚᱱ ᱜᱩᱡᱩᱜ ᱢᱮᱱᱫᱟ᱾ ᱛᱚ ᱥᱚᱵᱥᱮ ᱵᱟᱹᱲᱤ ᱵᱷᱩᱞ ᱵᱮᱣᱟᱠᱩᱯ ᱠᱚᱲᱟ, ᱟᱢ, ᱟᱢᱨᱮᱱ ᱜᱤᱫᱽᱨᱟᱹ ᱯᱩᱛᱨᱟᱹ ᱢᱮᱱᱟᱜ ᱠᱚ ᱛᱟᱢᱟ ᱟᱨ ᱟᱢ ᱴᱟᱣᱟᱨ ᱨᱮ ᱫᱮᱡ ᱠᱟᱛᱮ ᱫᱚᱱ ᱜᱩᱡᱩᱜ ᱢᱮᱱᱫᱟ, ᱛᱚ ᱟᱢᱨᱮᱱ ᱜᱤᱫᱽᱨᱟᱹ ᱫᱚ ᱛᱤᱱᱟᱹᱜ ᱵᱮᱣᱟᱯᱷᱟ ᱟᱨ ᱛᱤᱱᱟᱹᱜ ᱟᱣᱟ ᱴᱟᱯᱟ ᱠᱚ ᱛᱟᱦᱮᱱᱟ, ᱟᱨ ᱟᱢᱨᱮᱱ ᱵᱟᱹᱦᱩ ᱠᱩᱲᱤ ᱛᱤᱱᱟᱹᱜ ᱨᱟᱜ ᱦᱚᱢᱚᱨ ᱫᱟᱭᱟ, ᱥᱟᱢᱱᱮ ᱨᱮ ᱵᱷᱤᱰᱤᱭᱳ ᱯᱮ ᱧᱮᱞᱮᱫ ᱜᱮᱭᱟ ᱪᱮᱫ ᱞᱮᱠᱟᱭ ᱨᱟᱜ ᱮᱫ ᱠᱟᱱᱟ᱾ ᱛᱚ ᱯᱞᱤᱡ, ᱟᱜᱟᱨ ᱡᱟᱦᱟᱸᱭ ᱠᱚᱨᱮᱱ ᱜᱤᱫᱽᱨᱟᱹ ᱜᱩᱛᱨᱩ ᱦᱮᱱᱟᱜ ᱠᱚ ᱛᱟᱯᱮᱭᱟ ᱭᱟ ᱵᱟᱹᱦᱩ ᱠᱩᱲᱤ ᱠᱚ ᱦᱮᱱᱟᱜ ᱠᱚ ᱛᱟᱯᱮᱭᱟ, ᱛᱚ ᱯᱞᱤᱡ ᱯᱭᱟᱨ ᱣᱭᱟᱨ ᱫᱩᱞᱟᱹᱲ ᱫᱩᱯᱞᱟᱹᱲ ᱦᱤᱲᱤᱧ ᱯᱮ ᱭᱟᱨ, ᱟᱯᱮᱨᱮᱱ ᱵᱟᱹᱦᱩ ᱠᱩᱲᱤ ᱠᱟᱱ ᱜᱮᱭᱟ ᱥᱟᱱᱟᱢ ᱠᱚ, ᱠᱤᱭᱩᱸᱠᱤ ᱟᱢ ᱦᱚᱸ ᱩᱱᱤ ᱜᱮᱢ ᱥᱤᱵᱤᱞᱟᱭ ᱞᱮᱠᱷᱟᱱ, ᱩᱱᱤ ᱜᱮᱢ ᱫᱩᱞᱟᱹᱲ ᱞᱮᱠᱷᱟᱱ ᱛᱤᱱᱟᱹᱜ ᱢᱚᱡᱽ ᱮᱢ ᱟᱹᱭᱠᱟᱹᱣᱟ᱾ ᱟᱜᱟᱨ ᱩᱱᱤ ᱠᱩᱲᱤ ᱜᱮ ᱮᱴᱟᱜ ᱜᱮᱢ ᱫᱩᱞᱟᱹᱲ ᱠᱮᱫᱮᱭᱟ ᱟᱢ, ᱟᱨ ᱫᱩᱞᱟᱹᱲ ᱠᱟᱛᱮ ᱩᱱᱤ ᱜᱮ ᱚᱲᱟᱜ ᱮᱢ ᱟᱹᱜᱩ ᱞᱮᱠᱷᱟᱱ, ᱟᱢ ᱫᱚᱢ ᱢᱮᱱᱫᱟ ᱪᱮᱫ ᱵᱚᱞᱮ ᱛᱤᱱᱟᱹᱜ ᱱᱟᱯᱟᱭ ᱞᱤᱧ ᱛᱟᱦᱮᱱᱟ? ᱵᱟᱝ, ᱟᱨᱦᱚᱸ ᱟᱵᱮᱱ ᱵᱮᱱ ᱡᱷᱟᱜᱽᱲᱟᱜ ᱜᱮᱭᱟ, ᱞᱚᱜᱽᱲᱟᱜ ᱜᱮᱭᱟ ᱵᱮᱱ, ᱟᱨᱦᱚᱸ ᱩᱱᱤ ᱵᱟᱢ ᱠᱩᱥᱤᱭᱟᱭ ᱞᱮᱠᱟᱢ ᱧᱮᱞᱮᱭᱟ᱾ ᱟᱨ ᱚᱱᱠᱟ ᱨᱮᱜᱮ ᱠᱚᱲᱟ ᱟᱯᱮ ᱮᱴᱟᱜ ᱠᱩᱲᱤ ᱨᱮᱯᱮ ᱯᱷᱟᱸᱥᱟᱜ ᱠᱟᱱᱟ᱾ ᱛᱚ ᱯᱞᱤᱡ, ᱡᱚᱛᱚ ᱠᱚᱲᱟ ᱠᱚ ᱨᱤᱠᱩᱭᱮᱥᱴ ᱢᱮᱱᱟᱜᱼᱟ, ᱟᱯᱮᱨᱮᱱ ᱵᱟᱹᱦᱩ ᱠᱩᱲᱤ ᱛᱟᱦᱮᱱ ᱛᱩᱞᱩᱡ, ᱜᱤᱫᱽᱨᱟᱹ ᱯᱤᱫᱽᱨᱟᱹ ᱛᱟᱦᱮᱱ ᱛᱩᱞᱩᱡ ᱮᱴᱟᱜ ᱦᱚᱲ ᱥᱟᱶ ᱵᱟᱯᱞᱟᱜ ᱞᱟᱹᱜᱤᱫ ᱟᱞᱚᱯᱮ ᱨᱮᱵᱮᱱᱟ᱾ ᱟᱨ ᱫᱩᱞᱟᱹᱲ ᱨᱮᱦᱚᱸ ᱯᱮ, ᱠᱳᱭ ᱢᱟᱱᱟ ᱵᱟᱹᱱᱩᱜᱼᱟ, ᱞᱮᱠᱤᱱ ᱚᱱᱠᱟᱱ ᱩᱱᱟᱹᱜ ᱦᱟᱫ ᱛᱟᱠ ᱫᱚ ᱟᱞᱚᱯᱮ ᱫᱩᱞᱟᱹᱲᱟ ᱡᱟᱦᱟᱸ ᱫᱚ ᱜᱩᱡᱩᱜ ᱞᱟᱹᱜᱤᱫ ᱢᱚᱡᱽᱵᱩᱨ ᱦᱩᱭᱩᱜ ᱛᱟᱯᱮ᱾ ᱟᱜᱟᱨ ᱚᱱᱠᱟ ᱯᱮ ᱵᱩᱡᱷᱟᱹᱣᱮᱫ ᱠᱚ ᱠᱷᱟᱱ ᱩᱱᱤ ᱥᱟᱞᱟᱜ ᱟᱯᱟ ᱫᱟᱯᱟ ᱭᱟᱱᱤ ᱵᱮᱠᱚᱯ ᱦᱟᱛᱟᱣ ᱯᱮ, ᱳᱠᱮ? ᱯᱷᱤᱨ ᱵᱷᱤ ᱟᱯᱮᱭᱟᱜ ᱡᱤᱵᱚᱱ ᱢᱤᱫ ᱠᱩᱲᱤ ᱠᱟᱱ ᱛᱮ ᱟᱞᱚᱯᱮ ᱤᱫᱤᱭ ᱛᱟᱵᱮᱱᱟ ᱯᱞᱤᱡ᱾ ᱟᱨ ᱱᱤᱭᱟᱹ ᱠᱚ ᱵᱷᱤᱰᱤᱭᱳ ᱫᱚ ᱚᱱᱟ ᱞᱟᱹᱜᱤᱫ ᱫᱚ ᱵᱮᱱᱟᱣ ᱮᱫᱟ, ᱛᱟᱠᱤ ᱱᱤᱭᱟᱹ ᱠᱚ ᱵᱷᱤᱰᱤᱭᱳ ᱧᱮᱞ ᱠᱟᱛᱮ ᱦᱚᱲ ᱵᱚᱱ ᱥᱤᱠᱷᱱᱟᱹᱛᱚᱜ, ᱵᱟᱝᱠᱤ ᱱᱤᱭᱟᱹ ᱠᱚ ᱵᱷᱤᱰᱤᱭᱳ ᱧᱮᱞ ᱠᱟᱛᱮ ᱵᱚᱱ ᱯᱟᱜᱚᱞ ᱵᱚᱱ ᱵᱮᱱᱟᱜ᱾ ᱟᱹᱠᱷᱤᱨ ᱨᱤᱭᱮᱞ ᱨᱮ ᱱᱤᱭᱟᱹ ᱠᱚ ᱵᱷᱤᱰᱤᱭᱳ ᱧᱮᱞ ᱠᱟᱛᱮ ᱦᱚᱲ ᱯᱟᱜᱚᱞ ᱠᱚ ᱵᱮᱱᱟᱜ ᱠᱟᱱᱟ, ᱡᱟᱦᱟᱸ ᱫᱚ ᱱᱚᱜᱼᱚ ᱱᱤᱭᱟᱹ ᱠᱚᱲᱟ ᱡᱮ ᱱᱩᱭ ᱯᱟᱜᱚᱞᱮ ᱵᱟᱱᱟᱣ ᱦᱚᱪᱚ ᱠᱚ ᱛᱟᱵᱚᱱᱟ ᱵᱷᱤᱰᱤᱭᱳ ᱧᱮᱞ ᱠᱟᱛᱮ ᱜᱮ ᱥᱟᱭᱮᱫ᱾ ᱳᱠᱮ, ᱛᱚ ᱯᱞᱤᱡ ᱱᱤᱭᱟᱹ ᱵᱷᱤᱰᱤᱭᱳ ᱢᱮᱱᱟᱜᱼᱟ ᱡᱮ ᱠᱤᱪᱷᱩ ᱟᱢᱟᱜ ᱵᱷᱤᱰᱤᱭᱳ ᱛᱷᱚᱲᱟ ᱥᱟ ᱡᱟᱦᱟᱱᱟᱜ ᱜᱟᱹᱞᱛᱤ ᱥᱚᱢᱚᱥᱥᱟ ᱯᱨᱚᱵᱞᱮᱢ ᱞᱟᱜᱮ ᱛᱚ ᱯᱞᱤᱡ ᱠᱚᱯᱤᱨᱟᱭᱤᱴ ᱥᱴᱨᱟᱭᱤᱠ ᱮᱢ ᱞᱟᱦᱟ ᱨᱮ ᱢᱤᱫ SMS ᱥᱮ ᱠᱚᱞ ᱟᱹᱧ ᱢᱮ, ᱟᱢᱟᱜ ᱵᱷᱤᱰᱤᱭᱳ 24 ᱜᱷᱚᱱᱴᱟ ᱜᱮ ᱟᱱᱫᱟᱨ ᱤᱧ ᱰᱤᱞᱤᱴ ᱛᱟᱢᱟ᱾ Okay, thank you so much, so much.